ᱯᱳᱭᱞᱳ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱟᱹᱠᱤᱞ ᱢᱟᱨᱥᱟᱞ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱯᱳᱭᱞᱳ ᱠᱩᱠᱞᱤ ᱨᱮᱵᱚᱱ ᱧᱮᱞᱮᱜᱼᱟ ᱪᱤᱞᱤ ᱢᱮᱱᱟᱜ ᱟᱠᱟᱫᱮᱭᱟ᱾ ᱯᱳᱭᱞᱳ ᱠᱩᱠᱞᱤ ᱨᱮ ᱢᱮᱱᱟᱜ ᱟᱠᱟᱫᱮᱭᱟ, ᱛᱤᱨᱤ ᱥᱤᱯᱟᱹᱦᱤ ᱡᱮᱞᱮᱧ ᱠᱟᱹᱦᱱᱤ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱠᱚᱣᱟ ᱥᱟᱨᱚᱫᱟ ᱯᱨᱚᱥᱟᱫᱽ ᱠᱤᱥᱠᱩ, ᱨᱩᱯᱪᱟᱸᱫᱽ ᱦᱮᱢᱵᱨᱚᱢ, ᱞᱚᱠᱠᱷᱚᱱ ᱥᱚᱨᱮᱱ ᱟᱨ ᱢᱟᱨᱥᱟᱞ ᱦᱮᱢᱵᱨᱚᱢ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱟᱨᱥᱟᱞ ᱦᱮᱢᱵᱨᱚᱢ᱾ ᱛᱤᱨᱤ ᱥᱤᱯᱟᱹᱦᱤ ᱡᱮᱞᱮᱧ ᱠᱟᱹᱦᱱᱤ ᱫᱚ ᱢᱟᱨᱥᱟᱞ ᱦᱮᱢᱵᱨᱚᱢ ᱜᱚᱢᱠᱮᱭᱟᱜ ᱚᱞ ᱠᱟᱱᱟ᱾ 2 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ? ᱚᱯᱥᱮᱱ ᱨᱮ ᱢᱮᱱᱟᱜ ᱠᱚᱣᱟ ᱵᱟᱹᱯᱩᱲᱤᱡ ᱠᱤᱱ, ᱩᱞ ᱪᱟᱠᱛᱤ, ᱥᱩᱨᱩᱡᱽᱢᱩᱱᱤ ᱟᱨ ᱚᱠᱟᱴᱟᱜ ᱦᱚᱸ ᱵᱟᱝ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱵᱟᱹᱯᱩᱲᱤᱡ ᱠᱤᱱ᱾ ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱹᱯᱩᱲᱤᱡ ᱠᱤᱱ᱾ 3 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱢᱮᱱᱫᱟ, ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱ ᱮ ᱚᱞ ᱟᱠᱟᱫᱟ? ᱚᱯᱥᱮᱱ ᱨᱮ ᱢᱮᱱᱟᱜᱼᱟ ᱤ ᱡᱤ ᱢᱮᱱ, ᱮᱞ ᱤ ᱠᱚᱯᱞᱤᱭᱚᱱ, ᱰᱚᱵᱞᱤᱭᱩ ᱥᱤ ᱚᱥᱜᱩᱰ ᱥᱮ ᱡᱮ ᱵᱤ ᱯᱟᱱᱮᱯᱤᱱᱴᱳ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱡᱮ ᱵᱤ ᱯᱟᱱᱮᱯᱤᱱᱴᱳ᱾ ᱡᱮ ᱵᱤ ᱯᱟᱱᱮᱯᱤᱱᱴᱳ ᱢᱤᱥᱚᱱᱟᱨᱤ ᱥᱟᱱᱛᱟᱲᱤ ᱛᱮ ᱜᱟᱭᱟᱱ ᱮ ᱚᱞ ᱟᱠᱟᱫᱟ᱾ 4 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱡᱚᱫᱩᱱᱟᱛᱷ ᱴᱩᱰᱩᱣᱟᱜ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱪᱮᱫ ᱞᱮᱠᱟᱱ ᱜᱟᱭᱟᱱ ᱠᱟᱱᱟ? ᱡᱚᱫᱩᱱᱟᱛᱷ ᱴᱩᱰᱩᱣᱟᱜ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱪᱮᱫ ᱞᱮᱠᱟᱱᱟᱜ ᱜᱟᱭᱟᱱ ᱠᱟᱱᱟ? ᱚᱯᱥᱮᱱ ᱨᱮ ᱢᱮᱱᱟᱜ ᱠᱚᱣᱟ ᱨᱮᱰᱤᱭᱳ ᱜᱟᱭᱟᱱ, ᱮᱱᱮᱡ ᱜᱟᱭᱟᱱ, ᱥᱮᱨᱮᱧ ᱜᱟᱭᱟᱱ ᱟᱨ ᱰᱟᱦᱟᱨ ᱜᱟᱭᱟᱱ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱥᱮᱨᱮᱧ ᱜᱟᱭᱟᱱ᱾ ᱡᱚᱫᱩᱱᱟᱛᱷ ᱴᱩᱰᱩᱣᱟᱜ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱥᱮᱨᱮᱧ ᱜᱟᱭᱟᱱ ᱞᱮᱠᱟᱱᱟᱜ ᱜᱟᱭᱟᱱ ᱠᱟᱱᱟ᱾ 5 ᱱᱚᱢᱵᱚᱨ ᱠᱩᱠᱞᱤ, 5 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱵᱟᱹᱨᱩ ᱵᱟᱹᱰᱨᱟᱹᱣ ᱚᱱᱚᱬᱦᱮ ᱜᱟᱭᱟᱱ ᱫᱚ ᱚᱠᱚᱭᱟᱜ ᱚᱞ? ᱚᱯᱥᱮᱱ ᱨᱮ ᱢᱮᱱᱟᱜ ᱠᱚᱣᱟ ᱯᱚᱨᱤᱢᱚᱞ ᱦᱮᱢᱵᱨᱚᱢ, ᱵᱟᱫᱚᱞ ᱦᱮᱢᱵᱨᱚᱢ, ᱡᱚᱢᱟᱫᱟᱨ ᱠᱤᱥᱠᱩ ᱟᱨ ᱫᱩᱨᱜᱟᱫᱟᱥ ᱥᱚᱨᱮᱱ᱾ ᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱫᱩᱨᱜᱟᱫᱟᱥ ᱥᱚᱨᱮᱱ ᱜᱚᱢᱠᱮ᱾ ᱦᱮᱸ, ᱵᱟᱹᱨᱩ ᱵᱟᱹᱰᱨᱟᱹᱣ ᱚᱱᱚᱬᱦᱮ ᱜᱟᱭᱟᱱ ᱫᱚ ᱫᱩᱨᱜᱟᱫᱟᱥ ᱥᱚᱨᱮᱱ ᱜᱚᱢᱠᱮᱭᱟᱜ ᱚᱞ ᱠᱟᱱᱟ᱾ 6 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱤᱱᱰᱤᱭᱟᱱ ᱱᱤᱜᱨᱳ ᱡᱟᱛᱨᱟ ᱫᱚ ᱚᱠᱚᱭᱟᱜ ᱚᱞ? ᱦᱮᱸ, 6 ᱱᱚᱢᱵᱚᱨ ᱠᱩᱠᱞᱤ ᱨᱮ ᱢᱮᱱᱟᱜᱼᱟ, ᱤᱱᱰᱤᱭᱟᱱ ᱱᱤᱜᱨᱳ ᱡᱟᱛᱨᱟ ᱫᱚ ᱚᱠᱚᱭᱟᱜ ᱚᱞ? ᱚᱯᱥᱮᱱ ᱨᱮ ᱢᱮᱱᱟᱜ ᱠᱚᱣᱟ ᱡᱚᱫᱩᱱᱟᱛᱷ ᱴᱩᱰᱩ, ᱫᱩᱨᱜᱟ ᱦᱮᱢᱵᱨᱚᱢ, ᱥᱚᱯᱚᱱ ᱯᱚᱨᱟᱢᱟᱱᱤᱠ ᱥᱮ ᱢᱟᱨᱥᱟᱞ ᱥᱚᱨᱮᱱ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱟᱨᱥᱟᱞ ᱥᱚᱨᱮᱱ ᱜᱚᱢᱠᱮ᱾ ᱦᱮᱸ, ᱤᱱᱰᱤᱭᱟᱱ ᱱᱤᱜᱨᱳ ᱡᱟᱛᱨᱟ ᱫᱚ ᱢᱟᱨᱥᱟᱞ ᱥᱚᱨᱮᱱ ᱜᱚᱢᱠᱮᱭ ᱚᱞ ᱟᱠᱟᱫᱟ᱾ 7 ᱱᱚᱢᱵᱚᱨ ᱠᱩᱠᱞᱤ ᱨᱮ ᱢᱮᱱᱟᱜ ᱟᱠᱟᱫᱟ, 7 ᱱᱚᱢᱵᱚᱨ ᱠᱩᱠᱞᱤ ᱨᱮ ᱢᱮᱱᱫᱟᱭ, ᱡᱚᱢᱟᱫᱟᱨ ᱠᱤᱥᱠᱩᱣᱟᱜ ᱢᱟᱞᱟ ᱢᱩᱫᱟᱹᱢ ᱜᱟᱭᱟᱱ ᱫᱚ ᱚᱠᱟ ᱜᱟᱭᱟᱱ ᱨᱮᱭᱟᱜ ᱵᱟᱫᱟᱞ ᱧᱩᱛᱩᱢ ᱠᱟᱱᱟ? ᱚᱯᱥᱮᱱ ᱨᱮ ᱢᱮᱱᱟᱜ ᱠᱚᱣᱟ ᱞᱟᱭᱪᱟᱞ ᱠᱟᱛᱷᱟ, ᱨᱩᱯ ᱛᱟᱦᱮᱱ ᱵᱷᱳᱨ, ᱫᱩᱞᱟᱹᱲ ᱠᱟᱥᱟᱭᱮᱱᱟ ᱟᱨ ᱠᱟᱥᱟᱭ ᱠᱮᱱᱮᱞ ᱫᱷᱟᱨᱮ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱞᱟᱭᱪᱟᱞ ᱠᱟᱛᱷᱟ᱾ ᱦᱮᱸ, ᱡᱚᱢᱟᱫᱟᱨ ᱠᱤᱥᱠᱩᱣᱟᱜ ᱢᱟᱞᱟ ᱢᱩᱫᱟᱹᱢ ᱜᱟᱭᱟᱱ ᱫᱚ ᱞᱟᱭᱪᱟᱞ ᱠᱟᱛᱷᱟ ᱜᱟᱭᱟᱱ ᱨᱮᱭᱟᱜ ᱵᱟᱫᱟᱞ ᱧᱩᱛᱩᱢ ᱠᱟᱱᱟ᱾ 8 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, 8 ᱱᱚᱢᱵᱚᱨ ᱠᱩᱠᱞᱤ ᱨᱮ ᱢᱮᱱᱫᱟ, ᱠᱷᱤᱡᱞᱟᱹᱣ ᱱᱟᱴᱚᱠ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱠᱚᱣᱟ ᱨᱚᱵᱤᱞᱟᱞ ᱴᱩᱰᱩ, ᱵᱟᱫᱚᱞ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ ᱟᱨ ᱡᱚᱫᱩᱱᱟᱛᱷ ᱢᱩᱨᱢᱩ᱾ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱦᱮᱸ, ᱠᱷᱤᱡᱞᱟᱹᱣ ᱱᱟᱴᱚᱠ ᱫᱚ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱚᱞ ᱠᱟᱱᱟ᱾ 9 ᱱᱚᱢᱵᱚᱨ ᱠᱩᱠᱞᱤ ᱨᱮ ᱢᱮᱱᱟᱜ ᱟᱠᱟᱫᱮᱭᱟ, ᱢᱮᱱᱫᱟᱭ 9 ᱱᱚᱢᱵᱚᱨ ᱠᱩᱠᱞᱤ ᱨᱮ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚ ᱚᱠᱚᱭ? ᱢᱟᱨᱥᱟᱞ ᱛᱟᱵᱚᱱ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚ ᱚᱠᱚᱭ? ᱚᱯᱥᱮᱱ ᱨᱮ ᱢᱮᱱᱟᱜ ᱮᱭᱟ L.O. ᱥᱠᱨᱮᱯᱨᱩᱰ, P.O. Boarding, ᱤᱱᱟᱹ ᱯᱚᱨᱮ ᱢᱮᱱᱟᱜ ᱟᱠᱟᱫᱮᱭᱟ J. ᱯᱳᱨᱴᱮᱞᱤ, ᱚᱝ ᱨᱮ ᱢᱮᱱᱟᱜ ᱟᱠᱟᱫᱮᱭᱟ J. ᱜᱚᱢᱰᱟᱞ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ J. ᱯᱳᱨᱴᱮᱞᱤ᱾ ᱦᱮᱸ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚᱭ ᱦᱩᱭᱩᱜ ᱠᱟᱱᱟ J. ᱯᱳᱨᱴᱮᱞᱤ᱾ 10 ᱱᱚᱢᱵᱚᱨ ᱨᱮᱱᱟᱜ ᱠᱩᱠᱞᱤ ᱨᱮ ᱢᱮᱱᱟᱜ ᱟᱠᱟᱫᱟ, 10 ᱱᱚᱢᱵᱚᱨ ᱠᱩᱠᱞᱤ ᱨᱮ ᱢᱮᱱ ᱮᱫᱟ, ᱵᱟᱫᱚᱞ ᱦᱮᱢᱵᱨᱚᱢ ᱚᱠᱟ ᱯᱟᱛᱷᱟᱢ ᱠᱷᱟᱹᱛᱤᱨ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱞᱮᱫᱟ? 10 ᱱᱚᱢᱵᱚᱨ ᱠᱩᱠᱞᱤ, ᱵᱟᱫᱚᱞ ᱦᱮᱢᱵᱨᱚᱢ, ᱵᱟᱫᱚᱞ ᱦᱮᱢᱵᱨᱚᱢ ᱚᱠᱟ ᱯᱟᱛᱷᱟᱢ ᱠᱷᱟᱹᱛᱤᱨ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱞᱮᱫᱟ? ᱚᱯᱥᱮᱱ ᱨᱮ ᱢᱮᱱᱟᱜ ᱠᱚᱣᱟ ᱥᱚᱵᱷᱟ ᱟᱜ ᱠᱩᱠᱢᱩ, ᱢᱟᱹᱱᱢᱤ, ᱡᱤᱣᱤ ᱡᱤᱭᱟᱹᱲ ᱡᱷᱟᱨᱱᱟ, ᱫᱷᱚᱨᱚᱢ ᱟᱭᱳ ᱵᱟᱵᱟ᱾ ᱱᱤᱭᱟᱹ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚᱛ ᱨᱮᱱᱟᱜ ᱢᱟᱹᱱᱢᱤ᱾ ᱵᱟᱫᱚᱞ ᱦᱮᱢᱵᱨᱚᱢ ᱢᱟᱹᱱᱢᱤ ᱯᱚᱛᱚᱵ ᱠᱷᱟᱹᱛᱤᱨ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱞᱮᱫᱟ᱾